ᱫᱚ ᱵᱟᱝ ᱠᱟᱱᱟ᱾ ᱨᱟᱠᱷᱤ ᱯᱩᱨᱱᱤᱢᱟ ᱫᱚ ᱟᱵᱚᱣᱟᱜ ᱯᱟᱨᱟᱵᱽ ᱫᱚ ᱵᱟᱝ ᱠᱟᱱᱟ᱾ ᱟᱵᱚ ᱫᱚ ᱜᱚᱢᱦᱟ᱾ ᱡᱚᱦᱟᱨ ᱜᱮ ᱥᱟᱱᱟᱢ ᱠᱚ᱾ ᱠᱩᱞᱤ ᱵᱤᱱᱟᱹᱧ ᱱᱟᱦᱟᱜ ᱤᱧ, ᱟᱹᱵᱤᱱ ᱚᱱᱟ ᱞᱟᱹᱭ ᱵᱤᱱ᱾ ᱦᱳᱭ, ᱯᱩᱭᱞᱩ ᱫᱚ ᱡᱚᱦᱟᱨ ᱦᱚᱪᱚᱧ ᱵᱤᱱ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ? ᱤᱧ ᱫᱚ ᱟᱥᱚᱜ ᱠᱟᱹᱱᱟᱹᱧ ᱟᱯᱮ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱛᱮᱦᱮᱧ ᱫᱚ ᱱᱟᱦᱟᱜ ᱟᱹᱰᱤ ᱢᱚᱡᱽ ᱠᱟᱛᱷᱟ ᱵᱚᱱ ᱨᱚᱯᱚᱲᱟᱵᱚᱱ, ᱟᱨ ᱵᱟᱨ ᱦᱚᱲ ᱚᱛᱤᱛᱷᱤ ᱱᱟᱦᱟᱜ ᱤᱧ ᱟᱹᱜᱩ ᱥᱮᱴᱮᱨ ᱟᱠᱟᱫ ᱠᱤᱱᱟ᱾ ᱱᱩᱠᱤᱱ ᱫᱚ ᱱᱟᱦᱟᱜ ᱦᱟᱛᱚᱢ ᱛᱟᱹᱠᱤᱱ ᱠᱟᱱᱟ ᱠᱤᱱ, ᱟᱵᱚᱨᱮᱱ ᱦᱟᱛᱚᱢ ᱛᱟᱹᱠᱤᱱ ᱠᱟᱱᱟ ᱠᱤᱱ᱾ ᱱᱚᱣᱟ ᱯᱟᱦᱴᱟ ᱨᱮᱫᱚ ᱱᱟᱦᱟᱜ ᱟᱭᱳ ᱛᱟᱹᱠᱤᱱ ᱠᱤᱱ ᱫᱩᱲᱩᱵ ᱟᱠᱟᱱᱟ᱾ ᱢᱟ ᱠᱟᱹᱴᱤᱡ ᱡᱚᱦᱟᱨ ᱧᱚᱜ ᱟᱠᱚ ᱵᱤᱱ᱾ ᱨᱟᱠᱷᱤ ᱯᱩᱨᱱᱤᱢᱟ ᱵᱤᱥᱚᱭ ᱛᱮᱵᱚᱱ ᱨᱚᱯᱚᱲᱟ᱾ ᱦᱳᱭ, ᱛᱚ ᱱᱚᱰᱮ ᱦᱟᱛᱚᱢ ᱛᱟᱹᱠᱤᱱ ᱢᱮᱱᱟᱜ ᱠᱤᱱᱟ ᱱᱟᱦᱟᱜ ᱟᱵᱚ ᱥᱩᱨ ᱨᱮ, ᱩᱱᱠᱤᱱ ᱵᱚᱱ ᱠᱩᱞᱤ ᱠᱤᱱᱟ᱾ ᱨᱟᱠᱷᱤ ᱯᱩᱨᱱᱤᱢᱟ ᱫᱚ ᱟᱵᱚ ᱥᱟᱱᱛᱟᱲ ᱥᱚᱢᱟᱡᱽ ᱨᱮᱱᱟᱜ ᱯᱟᱨᱟᱵᱽ ᱠᱟᱱᱟ ᱥᱮ ᱵᱟᱝ ᱠᱟᱱᱟ, ᱟᱨ ᱟᱹᱠᱤᱱ ᱠᱤᱱ ᱯᱟᱲᱚᱱ ᱟᱠᱟᱫ ᱥᱮ ᱵᱟᱝᱟ, ᱚᱱᱟᱜᱮ ᱟᱹᱠᱤᱱᱟᱜ ᱢᱚᱪᱟ ᱛᱮᱵᱚᱱ ᱟᱸᱡᱚᱢ ᱧᱚᱜᱟ᱾ ᱟᱪᱪᱷᱟ ᱦᱟᱛᱚᱢ, ᱢᱟᱥᱮ ᱞᱟᱹᱭ ᱵᱤᱱ ᱦᱳᱭ, ᱨᱟᱠᱷᱤ ᱯᱩᱨᱱᱤᱢᱟ ᱫᱚ ᱪᱮᱫ ᱟᱵᱚᱣᱟᱜ ᱯᱟᱨᱟᱵᱽ ᱠᱟᱱᱛᱮ? ᱟᱫᱚ ᱚᱱᱟ ᱫᱚ ᱪᱮᱫ ᱞᱮᱠᱟ ᱨᱮᱵᱚᱱ ᱞᱟᱹᱭ ᱫᱟᱲᱮᱭᱟᱜᱼᱟ? ᱟᱵᱚ ᱢᱟ, ᱟᱞᱮ ᱢᱟ ᱨᱟᱹᱠᱷᱤ ᱢᱟ ᱵᱟᱞᱮ ᱛᱚᱞ ᱟᱠᱟᱫ ᱟᱞᱮ ᱩᱢᱚᱨ ᱨᱮᱢᱟ᱾ ᱚ ᱦᱚᱸ᱾ ᱟᱪᱪᱷᱟ ᱜᱟᱛᱮ ᱠᱚ, ᱱᱚᱰᱮ ᱯᱮ ᱟᱸᱡᱚᱢ ᱫᱟᱲᱮᱭᱟᱫᱟ, ᱦᱟᱛᱚᱢ ᱛᱤᱠᱤᱱ ᱠᱤᱱ ᱢᱮᱱ ᱦᱚᱪᱚ ᱠᱮᱜᱼᱟ ᱡᱮ ᱚᱱᱟ ᱫᱚ ᱟᱠᱚ ᱩᱢᱚᱨ ᱨᱮᱫᱚ ᱵᱟᱠᱚ ᱛᱚᱞ ᱟᱠᱟᱜᱼᱟ᱾ ᱛᱟᱨ ᱢᱟᱱᱮ ᱫᱚ ᱱᱟᱦᱟᱜ ᱨᱟᱠᱷᱤ ᱯᱩᱨᱱᱤᱢᱟ ᱫᱚ ᱟᱵᱚᱣᱟᱜ ᱫᱚ ᱵᱟᱝ ᱠᱟᱱᱟ᱾ ᱟᱭᱳ, ᱟᱹᱵᱤᱱ ᱢᱟᱥᱮ ᱞᱟᱹᱭ ᱫᱟᱲᱮᱭᱟᱜ ᱵᱤᱱ ᱥᱮ, ᱟᱢ ᱫᱚ ᱢᱟᱢᱚ ᱛᱤᱥ ᱨᱟᱹᱠᱷᱤᱢ ᱛᱚᱞ ᱟᱠᱟᱫᱮ ᱛᱮ? ᱮᱱᱟ, ᱤᱧ ᱦᱚᱸ ᱢᱟᱢᱚ ᱠᱚᱫᱚ ᱛᱤᱥ ᱨᱮᱦᱚᱸ ᱵᱟᱹᱧ ᱛᱚᱞ ᱟᱠᱟᱫᱮᱭᱟ᱾ ᱟᱯᱮ ᱜᱮ ᱨᱟᱹᱠᱷᱤ ᱢᱟᱯᱮ ᱛᱚᱞᱮᱫ, ᱤᱧ ᱢᱟ ᱱᱚᱜᱼᱚᱭ ᱵᱩᱲᱦᱤᱜ ᱠᱟᱱ ᱨᱮᱦᱚᱸ ᱵᱟᱹᱧ ᱧᱮᱞ ᱟᱠᱟᱫ ᱨᱟᱹᱠᱷᱤ ᱛᱚᱞ ᱢᱟ᱾ ᱟᱪᱪᱷᱟ, ᱟᱪᱪᱷᱟ᱾ ᱟᱫᱚ ᱚᱱᱮ ᱵᱟᱹᱫᱽ ᱠᱚᱨᱮ ᱫᱚᱧ ᱟᱸᱡᱚᱢ ᱵᱟᱲᱟ ᱠᱚᱜᱮᱭᱟ, ᱤᱭᱟᱹ ᱨᱮᱫᱚ, ᱜᱚᱢᱦᱟ ᱠᱚᱨᱮ ᱫᱚ ᱪᱮᱛᱟ ᱵᱟᱠᱚ ᱦᱮᱲᱦᱮᱫᱼᱟ, ᱤᱱᱟᱹ ᱜᱮ ᱠᱚ ᱱᱟᱜ ᱯᱟᱲᱚᱱ ᱢᱟ ᱵᱟᱝ ᱟᱵᱚ ᱢᱟ᱾ ᱟᱪᱪᱷᱟ᱾ ᱛᱮᱵᱚᱱ ᱟᱨᱚ ᱫᱟᱠᱟ ᱩᱛᱩ ᱠᱚᱵᱚᱱ ᱵᱮᱱᱟᱣ ᱡᱚᱝᱟ᱾ ᱯᱩᱨᱟᱹ ᱫᱤᱱ ᱫᱚ ᱵᱟᱵᱚᱱ ᱠᱟᱹᱢᱤᱭᱟ, ᱟᱫᱚ ᱵᱚᱱ ᱵᱤᱧᱩᱜ ᱫᱚ᱾ ᱤᱱᱟᱹ ᱠᱟᱛᱷᱟ ᱠᱚᱫᱚ ᱱᱟᱦᱟᱜ ᱤᱧ ᱵᱟᱲᱟᱭᱟ᱾ ᱟᱸᱡᱚᱢ ᱞᱟᱜᱼᱟᱢ? ᱟᱸᱡᱚᱢ ᱞᱮᱜᱟᱹᱧ᱾ ᱟᱨ ᱤᱧ ᱢᱟ ᱢᱟᱢᱚ ᱛᱟᱠᱚ ᱢᱟ ᱨᱟᱹᱠᱷᱤ ᱦᱚᱸ ᱵᱟᱹᱧ ᱛᱚᱞ ᱟᱠᱟᱫ ᱠᱚᱣᱟ᱾ ᱵᱩᱲᱦᱤᱜ ᱠᱟᱱ ᱨᱮᱦᱚᱸ ᱪᱮᱫ ᱞᱮᱠᱟ ᱠᱚ ᱛᱚᱞᱟ, ᱮᱱᱟ ᱟᱯᱮ ᱜᱮ ᱨᱟᱹᱠᱷᱤ ᱛᱚᱞ ᱢᱟᱧ ᱧᱮᱞᱮᱫ ᱯᱮ᱾ ᱟᱪᱪᱷᱟ, ᱟᱪᱪᱷᱟ᱾ ᱛᱚ ᱜᱟᱛᱮ ᱠᱚ, ᱱᱚᱰᱮ ᱟᱵᱚ ᱦᱟᱛᱚᱢ ᱛᱤᱠᱤᱱ ᱴᱷᱮᱱ ᱠᱷᱚᱱ ᱦᱚᱸ, ᱟᱭᱳ ᱛᱤᱠᱤᱱ ᱴᱷᱮᱱ ᱠᱷᱚᱱ ᱦᱚᱸ ᱢᱤᱫᱴᱟᱝ ᱠᱟᱛᱷᱟ ᱜᱮᱵᱚᱱ ᱟᱸᱡᱚᱢ ᱠᱮᱜᱼᱟ ᱡᱮ ᱨᱟᱠᱷᱤ ᱯᱩᱨᱱᱤᱢᱟ ᱫᱚ ᱟᱠᱚᱣᱟᱜ ᱩᱢᱚᱨ ᱨᱮᱫᱚ ᱵᱟᱝ ᱛᱟᱦᱮᱸ ᱠᱟᱱ ᱛᱟᱦᱮᱸᱫ᱾ ᱦᱳᱭ᱾ ᱟᱨ ᱟᱞᱮ ᱩᱢᱚᱨ ᱨᱮᱫᱚ ᱞᱟᱜᱽᱬᱮ ᱮᱱᱮᱡ᱾ ᱚᱛᱮ ᱟᱭᱳ ᱛᱟᱠᱚᱣᱟᱜ ᱩᱢᱚᱨ ᱨᱮᱫᱚ ᱞᱟᱜᱽᱬᱮ ᱮᱱᱮᱡ, ᱜᱩᱰ ᱜᱩᱰ ᱮᱱᱮᱡ ᱛᱟᱦᱮᱸ ᱠᱟᱱ ᱛᱟᱦᱮᱸᱫ᱾ ᱛᱚ ᱟᱵᱚ ᱠᱚᱜᱮ, ᱟᱵᱚᱣᱟᱜ ᱩᱢᱚᱨ ᱨᱮᱜᱮ ᱱᱚᱣᱟ, ᱢᱟᱱᱮ, ᱨᱟᱠᱷᱤ ᱯᱩᱨᱱᱤᱢᱟ ᱯᱟᱨᱟᱵᱽ ᱫᱚᱵᱚᱱ ᱯᱟᱞᱚᱱᱮᱫ ᱛᱟᱦᱮᱸᱫ᱾ ᱡᱮ ᱚᱱᱟ ᱫᱚ ᱪᱮᱫ ᱞᱮᱠᱟ ᱨᱮᱵᱚᱱ ᱯᱟᱞᱚᱱᱮᱫ ᱛᱟᱦᱮᱸᱫ, ᱢᱟᱥᱮ ᱤᱧᱟᱹᱜ ᱱᱟᱦᱟᱜ, ᱤᱧᱟᱹᱜ ᱜᱤᱧ ᱞᱟᱹᱭᱮᱜᱼᱟ᱾ ᱤᱧ ᱫᱚ ᱚᱱᱮ ᱟᱵᱚ ᱥᱠᱩᱞ ᱨᱮ ᱟᱵᱚ ᱢᱟ ᱟᱹᱰᱤ ᱜᱟᱱ ᱫᱤᱠᱩ ᱜᱤᱫᱽᱨᱟᱹ ᱠᱚ ᱥᱟᱞᱟᱜ ᱢᱮᱥᱟ ᱠᱟᱛᱮ ᱵᱚᱱ ᱚᱞᱚᱜ ᱠᱟᱱ ᱛᱟᱦᱮᱸᱫ ᱥᱮ, ᱮᱱᱠᱷᱟᱱ ᱟᱠᱚᱣᱟᱜ ᱧᱮᱞ ᱠᱟᱛᱮ ᱜᱮ ᱟᱵᱚ ᱦᱚᱸᱵᱚᱱ ᱛᱚᱞ, ᱤᱧ ᱦᱚᱸ ᱤᱧ ᱫᱟᱫᱟᱧ ᱛᱚᱞ ᱟᱠᱟᱫᱮ ᱜᱮᱭᱟ᱾ ᱤᱧ ᱢᱟ ᱯᱟᱞᱮᱱ ᱡᱟᱦᱟᱸ ᱤᱧ ᱥᱮᱭᱟᱱ ᱜᱮᱭᱟᱱ ᱟᱠᱟᱱ ᱠᱷᱚᱡᱟᱜ ᱪᱟᱞᱟᱣᱮᱱ ᱥᱮᱨᱢᱟ ᱫᱷᱟᱹᱵᱤᱡ ᱫᱚ ᱤᱧ ᱫᱟᱫᱟ ᱨᱟᱠᱷᱤᱧ ᱛᱚᱞ ᱟᱫᱮ ᱜᱮ ᱛᱟᱦᱮᱸᱫ᱾ ᱛᱚ ᱚᱱᱟ ᱵᱷᱤᱰᱤᱭᱳ ᱦᱚᱸᱧ ᱯᱳᱥᱴ ᱞᱟᱜ ᱜᱮ ᱛᱟᱦᱮᱸᱫ᱾ ᱡᱮᱛᱮ ᱵᱮᱲᱮ ᱥᱟᱱᱛᱷᱟᱲᱤ ᱵᱨᱳ ᱠᱚ ᱨᱳᱥᱴ ᱠᱮᱫᱮᱭᱟ ᱠᱚ ᱱᱚᱣᱟ ᱤᱫᱤ ᱠᱟᱛᱮᱫ, ᱛᱟᱭᱚᱢ ᱫᱚ ᱟᱫᱚ ᱮᱱᱦᱚᱸ ᱜᱮ ᱚᱱᱟ ᱵᱷᱤᱰᱤᱭᱳ ᱫᱚ ᱵᱟᱹᱧ ᱰᱤᱞᱤᱴ ᱮᱫ ᱜᱮ ᱛᱟᱦᱮᱸᱫ᱾ ᱛᱚ ᱟᱹᱰᱤ ᱫᱤᱱ ᱯᱚᱨᱮ, 6-7 ᱢᱟᱥ ᱯᱚᱨᱮ ᱯᱟᱞᱮᱱᱚᱜ ᱚᱱᱟ ᱵᱷᱤᱰᱤᱭᱳ ᱫᱚ ᱰᱤᱞᱤᱴ ᱠᱮᱜᱼᱟᱹᱧ᱾ ᱛᱚ ᱡᱟᱦᱳ, ᱱᱤᱛᱚᱜ ᱫᱚ ᱤᱧ ᱴᱷᱤᱠᱟᱹ ᱠᱮᱜᱼᱟᱹᱧ, ᱵᱟᱝᱟ, ᱨᱟᱠᱷᱤ ᱯᱩᱨᱱᱤᱢᱟ ᱫᱚ ᱟᱵᱚᱣᱟᱜ ᱯᱟᱨᱟᱵᱽ ᱫᱚ ᱵᱟᱝ ᱠᱟᱱᱟ᱾ ᱟᱵᱚᱣᱟᱜ ᱯᱟᱨᱟᱵᱽ ᱫᱚ ᱜᱚᱢᱦᱟ ᱠᱟᱱᱟ᱾ ᱟᱨ ᱜᱚᱢᱦᱟ ᱯᱟᱨᱟᱵᱽ ᱢᱟ ᱱᱟᱦᱟᱜ ᱚᱱᱮ ᱚᱱᱠᱟ ᱟᱭᱳ ᱛᱟᱹᱠᱤᱱ ᱠᱤᱱ ᱞᱟᱹᱭ ᱠᱮᱜᱼᱟ, ᱦᱮᱸ᱾ ᱜᱚᱢᱦᱟ ᱯᱟᱨᱟᱵᱽ ᱨᱮᱫᱚ ᱞᱟᱜᱽᱬᱮ ᱠᱚᱠᱚ ᱮᱱᱮᱡ ᱟᱠᱚ ᱟᱨ ᱜᱚᱢᱦᱟ ᱨᱮᱫᱚ ᱛᱟᱞᱮ ᱠᱚᱠᱚ ᱯᱤᱴᱷᱟᱹᱭᱟ, ᱜᱚᱸᱜᱷᱟ ᱠᱚᱠᱚ ᱯᱤᱴᱷᱟᱹ ᱠᱚᱣᱟ᱾ ᱠᱟᱹᱢᱤ ᱫᱚ ᱱᱟᱦᱟᱜ ᱢᱤᱫ ᱵᱮᱲᱟ ᱜᱮᱠᱚ ᱠᱟᱹᱢᱤᱭᱟ ᱟᱞᱮ ᱥᱮᱱ ᱱᱟᱦᱟᱜ᱾ ᱥᱮᱛᱟᱜ ᱢᱤᱫ ᱰᱚᱸᱰᱮᱠ ᱠᱚ ᱠᱟᱹᱢᱤᱭᱟ, ᱫᱤᱱᱚ ᱥᱟᱨᱟ ᱫᱚ ᱚᱛᱮ ᱠᱚ ᱢᱮᱱᱟ, ᱫᱤᱱᱚ ᱥᱟᱨᱟᱢ ᱠᱟᱹᱢᱤ ᱞᱮᱠᱷᱟᱱ ᱫᱚ ᱵᱤᱧᱩᱜ ᱟᱠᱚ᱾ ᱥᱟᱹᱨᱤ ᱪᱮ ᱠᱷᱟᱹᱞᱤ ᱚᱱᱟ ᱫᱚ ᱱᱟᱦᱟᱜ ᱵᱟᱵᱚᱱ ᱵᱟᱰᱟᱭᱟ, ᱚᱱᱟ ᱫᱚ ᱚᱱᱠᱟ ᱠᱚ ᱟᱸᱡᱚᱢ ᱟᱠᱟᱜᱼᱟ ᱦᱟᱲᱟᱢ ᱵᱩᱰᱷᱤ ᱠᱚᱴᱷᱮᱱ᱾ ᱛᱚ ᱢᱤᱫᱴᱟᱝ ᱵᱤᱥᱣᱟᱥ ᱢᱮᱱᱟᱜ ᱛᱟᱵᱚᱱᱟ ᱱᱟᱦᱟᱜ, ᱢᱟᱱᱮ ᱚᱱᱮ ᱠᱟᱲᱚ ᱠᱩᱭᱞᱤ ᱜᱮ ᱢᱟᱲᱟᱝ ᱢᱤᱫᱴᱟᱝ ᱜᱚᱯᱚ ᱨᱮ ᱢᱮᱱᱟᱜ ᱫᱚ ᱵᱟᱪᱮ, ᱩᱱᱠᱤᱱ ᱟᱡ ᱢᱟᱹᱢᱤ ᱱᱟᱦᱟᱜ ᱵᱷᱮᱡᱟ ᱞᱟᱜ ᱠᱤᱱ ᱛᱟᱦᱮᱸᱫ ᱫᱚ ᱦᱮᱲᱦᱮᱫ ᱠᱟᱹᱢᱤ, ᱚᱱᱟ ᱠᱷᱟᱹᱛᱤᱨ ᱛᱮᱜᱮ ᱱᱟᱦᱟᱜ ᱟᱵᱚ ᱠᱚ ᱢᱚᱱᱮ ᱨᱮ ᱚᱱᱠᱟ ᱩᱭᱦᱟᱹᱨ ᱛᱟᱵᱚᱱ ᱛᱟᱦᱮᱸ ᱠᱚᱜᱼᱟ ᱡᱮ ᱤᱱᱟᱹ ᱵᱟᱨ ᱵᱚᱱ ᱠᱟᱹᱢᱤ ᱞᱮᱠᱷᱟᱱ ᱵᱚᱱ ᱵᱤᱧᱩᱜᱼᱟ, ᱚᱱᱟ ᱠᱷᱟᱹᱛᱤᱨ ᱛᱮ ᱟᱫᱚ ᱵᱟᱠᱚ ᱠᱟᱹᱢᱤᱭᱟᱠᱚ᱾ ᱟᱨ ᱦᱳᱭ, ᱱᱚᱜᱼᱚ ᱱᱚᱝᱠᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱ ᱛᱟᱦᱮᱸᱫ᱾ ᱡᱩᱫᱤ ᱠᱩᱥᱤ ᱠᱟᱜ ᱯᱮ ᱢᱮᱱᱠᱷᱟᱱ ᱫᱚ ᱱᱟᱦᱟᱜ ᱞᱟᱭᱤᱠ ᱯᱮ, ᱥᱮᱭᱟᱨ ᱯᱮ, ᱟᱨ ᱵᱟᱯᱮ ᱠᱩᱥᱤ ᱠᱟᱜ ᱢᱮᱱᱠᱷᱟᱱ ᱚᱱᱟ ᱦᱚᱸ ᱱᱟᱦᱟᱜ ᱠᱚᱢᱮᱱᱴ ᱨᱮ ᱞᱟᱹᱭ ᱯᱮ᱾ ᱱᱚᱣᱟ ᱫᱚ ᱵᱮᱵᱟᱹᱲᱤᱡ ᱜᱮᱯᱮ ᱢᱮᱱ ᱠᱮᱜᱼᱟ, ᱟᱨ ᱚᱠᱟ ᱵᱟᱹᱲᱤᱡᱟ ᱚᱱᱟ ᱦᱚᱸ ᱠᱚᱢᱮᱱᱴ ᱠᱟᱜ ᱯᱮ᱾ ᱢᱟ ᱛᱚᱵᱮ, ᱢᱟᱱᱮ ᱢᱮᱥᱮᱡᱽ ᱵᱚᱱ ᱮᱢᱟ ᱠᱚ ᱠᱟᱱᱟ ᱱᱚᱣᱟ ᱵᱷᱤᱰᱤᱭᱳ ᱢᱟᱫᱽᱫᱷᱚᱢ ᱛᱮ, ᱟᱵᱚ ᱥᱟᱱᱛᱟᱲ ᱥᱚᱢᱟᱡᱽ ᱨᱮᱱ ᱦᱚᱲ ᱵᱚᱱ ᱢᱮᱥᱮᱡᱽ ᱵᱚᱱ ᱮᱢᱟ ᱠᱚ ᱠᱟᱱᱟ ᱡᱮ ᱵᱟᱝᱟ, ᱨᱟᱠᱷᱤ ᱯᱩᱨᱱᱤᱢᱟ ᱫᱚ ᱟᱵᱚᱣᱟᱜ ᱯᱟᱨᱟᱵᱽ ᱫᱚ ᱵᱟᱝ ᱠᱟᱱᱟ, ᱟᱵᱚᱣᱟᱜ ᱯᱟᱨᱟᱵᱽ ᱫᱚ ᱜᱚᱢᱦᱟ ᱯᱟᱨᱟᱵᱽ ᱠᱟᱱᱟ᱾ ᱛᱚ ᱦᱳᱭ ᱜᱟᱛᱮ ᱠᱚ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱫᱚᱦᱚᱭᱮᱜᱼᱟ᱾ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ᱾